ᱠᱩᱪ ᱦᱚᱲ ᱢᱮᱱᱟᱜ ᱠᱚᱣᱟ ᱡᱟᱦᱟᱸᱭᱟᱜ ᱧᱩᱛᱩᱢ ᱫᱚ ᱵᱟᱹᱧ ᱦᱟᱛᱟᱣᱟ, ᱢᱮᱱᱠᱷᱟᱱ ᱤᱧ ᱥᱟᱶ ᱡᱩᱞᱩᱜ ᱠᱟᱱᱟ ᱠᱚ ᱟᱹᱰᱤ ᱡᱟᱹᱥᱛᱤ᱾ ᱠᱩᱪ ᱥᱮᱛᱟ ᱢᱮᱱᱟᱜ ᱠᱚᱣᱟ ᱡᱟᱦᱟᱸᱭ ᱜᱮᱨ ᱢᱟ ᱵᱟᱠᱚ ᱜᱮᱨ ᱫᱟᱲᱮᱭᱟᱹᱧᱟ, ᱢᱮᱱᱠᱷᱟᱱ ᱵᱷᱩᱛ ᱟᱠᱚ ᱟᱹᱰᱤ ᱡᱟᱹᱥᱛᱤ᱾ ᱪᱚᱞ ᱯᱷᱩᱴᱳ᱾ ᱡᱚᱦᱟᱨ ᱜᱮ ᱫᱩᱞᱟᱹᱲᱤᱭᱟᱹ ᱵᱚᱭᱦᱟ ᱢᱤᱥᱨᱟ ᱠᱚ, ᱥᱟᱹᱜᱩᱱ ᱟᱛᱟᱝ ᱫᱟᱨᱟᱢᱮᱫ ᱯᱮᱭᱟᱹᱧ ᱟᱨ ᱢᱤᱫᱴᱮᱱ ᱱᱟᱣᱟ ᱵᱷᱤᱰᱤᱭᱳ ᱨᱮ᱾ ᱟᱨ ᱛᱮᱦᱮᱧ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱧᱮᱞ ᱛᱟᱵᱚᱱ ᱯᱮ, ᱟᱹᱰᱤ ᱨᱟᱹᱥᱠᱟᱹ ᱟᱨ ᱠᱩᱥᱤ ᱵᱚᱱ ᱵᱩᱡᱷᱟᱹᱣᱟ᱾ ᱟᱨ ᱛᱮᱦᱮᱧ ᱱᱤᱛᱚᱜ ᱱᱚᱣᱟ ᱛᱷᱟᱢᱵᱱᱮᱞ ᱨᱮ ᱧᱮᱞ ᱠᱟᱛᱮ ᱵᱚᱱ ᱵᱩᱡᱷᱟᱹᱣ ᱫᱟᱲᱮᱭᱟᱫᱟ ᱢᱮᱱᱛᱮ ᱛᱮᱦᱮᱧ ᱪᱮᱫ ᱵᱤᱥᱚᱭ ᱛᱮᱵᱚᱱ ᱜᱟᱞᱢᱟᱨᱟᱜ ᱢᱮᱱᱛᱮ᱾ ᱛᱮᱦᱮᱧ ᱟᱵᱚᱣᱟᱜ ᱠᱚᱢᱮᱱᱴ ᱵᱚᱠᱥ ᱠᱚᱨᱮ ᱢᱤᱫᱴᱮᱡ ᱵᱟᱨᱭᱟ ᱠᱚᱢᱮᱱᱴ ᱨᱮ ᱡᱟᱦᱟᱸᱭ ᱤᱥᱟᱹᱭ ᱵᱤᱨᱳᱫᱷᱤ ᱠᱚ ᱥᱮ ᱟᱨᱦᱚᱸ ᱟᱞᱜᱮᱞ ᱠᱚ ᱠᱚᱢᱮᱱᱴ ᱨᱮᱠᱚ ᱚᱞ ᱠᱟᱜᱼᱟ ᱥᱮ ᱠᱚ ᱢᱮᱱ ᱠᱮᱭᱟ ᱵᱚᱱ ᱢᱤᱫᱴᱮᱡ ᱵᱚᱞᱮ ᱠᱚ ᱤᱡ ᱦᱚᱴᱚ ᱠᱟᱜᱼᱟ, ᱚᱱᱟ ᱠᱚ ᱨᱮᱭᱟᱜ ᱨᱤᱯᱞᱟᱭ ᱵᱚᱱ ᱮᱢᱟᱣ ᱠᱚᱣᱟ ᱛᱮᱦᱮᱧ᱾ ᱟᱨ ᱥᱟᱶᱛᱮ ᱛᱮᱦᱮᱧ ᱚᱞ ᱪᱤᱠᱤ ᱥᱟᱯᱳᱨᱴᱟᱨ ᱠᱚ ᱟᱹᱰᱤ ᱢᱩᱥᱠᱤᱞ ᱨᱮᱠᱚ ᱯᱟᱲᱟᱣ ᱠᱟᱱᱟ, ᱚᱱᱟ ᱠᱚ ᱵᱟᱨᱮ ᱛᱮᱦᱚᱸ ᱵᱚᱱ ᱵᱟᱰᱟᱭ ᱧᱟᱢᱟ᱾ ᱟᱫᱚ ᱚᱱᱟᱛᱮ ᱟᱯᱮ ᱴᱷᱮᱱ ᱟᱥ ᱟᱨ ᱱᱮᱦᱚᱨ ᱛᱟᱦᱮᱱ ᱠᱟᱱᱟ, ᱟᱯᱮ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱵᱤᱡ ᱫᱮᱞᱟ ᱧᱮᱞ ᱛᱟᱵᱚᱱ ᱯᱮ᱾ ᱫᱮᱞᱟ ᱛᱚᱵᱮ ᱱᱤᱛᱚᱜ ᱱᱩᱠᱩ ᱠᱚᱢᱮᱱᱴ ᱨᱮᱭᱟᱜ ᱨᱤᱯᱞᱟᱭ ᱵᱚᱱ ᱮᱢᱟᱣᱟᱠᱚᱣᱟ᱾ ᱫᱮᱞᱟ ᱛᱚᱵᱮ ᱱᱤᱛᱚᱜ ᱯᱟᱹᱦᱤᱞ ᱠᱚᱢᱮᱱᱴ ᱵᱚᱱ ᱧᱮᱞᱟ, ᱟᱨ ᱩᱱᱤᱭᱟᱜ ᱫᱚ ᱱᱚᱣᱟ ᱧᱩᱛᱩᱢ ᱛᱟᱦᱮᱸ ᱠᱟᱱᱟ, ᱟᱨ ᱚᱱᱟ ᱫᱚᱞᱟᱧ ᱯᱟᱲᱦᱟᱣ ᱟᱸᱡᱚᱢ ᱵᱚᱱᱟ ᱟᱨ ᱚᱱᱟ ᱨᱮᱭᱟᱜ ᱡᱚᱵᱟᱵ ᱠᱟᱛᱷᱟ ᱵᱚᱱ ᱮᱢᱟᱣᱟᱭᱟ᱾ ᱤᱭᱩᱡᱟᱨ U5KU ᱧᱩᱛᱩᱢ ᱛᱮ ᱢᱤᱫᱴᱮᱱ ᱠᱚᱢᱮᱱᱴ ᱦᱮᱡ ᱟᱠᱟᱱᱟ᱾ ᱱᱚᱰᱮ ᱥᱟᱭᱤᱰ ᱨᱮᱵᱚᱱ ᱧᱮᱞ ᱧᱟᱢ ᱫᱟᱲᱮᱭᱟᱜᱼᱟ᱾ ᱱᱚᱰᱮ ᱩᱱᱤ ᱪᱮᱫ ᱢᱮᱱ ᱠᱟᱱᱟ, "ᱱᱟᱯᱟᱭ ᱠᱚᱜᱼᱟ ᱯᱟᱹᱨᱤᱥ ᱩᱥᱟᱹᱨᱟ ᱵᱚᱫᱚᱞ ᱯᱮ, ᱫᱷᱚᱨᱚᱢ ᱥᱩᱢᱩᱝ ᱫᱚ ᱵᱟᱝ, ᱯᱟᱹᱨᱤᱥ ᱦᱚᱸ ᱵᱚᱫᱚᱞ ᱡᱟᱹᱨᱩᱲᱟ", ᱚᱱᱠᱟᱭ ᱢᱮᱱᱮᱫ ᱠᱟᱱᱟ ᱢᱮᱱᱛᱮ ᱱᱩᱭ ᱵᱚᱭᱦᱟ᱾ ᱟᱫᱚ ᱱᱩᱭ ᱫᱚ ᱯᱟᱹᱨᱤᱥ ᱫᱚ ᱪᱮᱫ ᱨᱮᱭᱟᱜ ᱵᱚᱫᱚᱞ ᱡᱟᱹᱨᱩᱲᱟᱭ ᱠᱟᱱᱟ ᱟᱨ ᱚᱱᱟ ᱡᱟᱹᱨᱩᱲ ᱠᱟᱛᱮ ᱪᱮᱫ ᱯᱷᱟᱭᱫᱟ ᱥᱮ ᱪᱮᱫ ᱞᱟᱵᱷ ᱦᱩᱭᱩᱜ ᱛᱟᱭᱟ ᱢᱮᱱᱛᱮ᱾ ᱟᱫᱚ ᱚᱱᱟ ᱨᱮᱭᱟᱜ ᱜᱮ ᱥᱟᱹᱨᱤ ᱜᱮ ᱚᱱᱮ ᱢᱤᱫᱴᱮᱱ ᱵᱟᱠᱚ ᱢᱮᱱ ᱠᱟᱫᱟ, ᱟᱢ ᱟᱫᱢᱤ ᱠᱟ ᱟᱫᱷᱟᱨ ᱠᱟᱨᱰ᱾ ᱟᱫᱚ ᱚᱱᱠᱟ ᱜᱮ ᱟᱢ ᱫᱚ ᱮᱴᱟᱜ ᱦᱚᱲᱟᱜ ᱫᱚ ᱪᱮᱫ ᱦᱚᱸ ᱵᱟᱢ ᱵᱚᱫᱚᱞ ᱫᱟᱲᱮᱭᱟᱜᱼᱟ ᱟᱨ ᱵᱟᱢ ᱪᱤᱠᱟ ᱫᱟᱲᱮᱭᱟᱜᱼᱟ᱾ ᱟᱢ ᱫᱚ ᱟᱢᱟᱜ ᱧᱮᱞ ᱛᱟᱢ ᱟᱨ ᱟᱢᱟᱜ ᱜᱮ ᱧᱮᱞ ᱢᱮ, ᱟᱨ ᱮᱴᱟᱜ ᱫᱷᱚᱨᱚᱢ ᱵᱤᱨᱳᱫᱷ ᱨᱮ ᱜᱟᱞᱟᱛ ᱴᱤᱯᱯᱚᱱᱤ ᱟᱞᱚᱢ ᱮᱢᱟ, ᱵᱟᱠᱷᱟᱡ ᱱᱚᱣᱟ ᱨᱮᱭᱟᱜ ᱟᱧᱡᱟᱢ ᱫᱚ ᱟᱹᱰᱤ ᱵᱟᱹᱲᱤᱡ ᱜᱮ ᱧᱟᱢ ᱫᱟᱲᱮᱭᱟᱜᱼᱟ ᱢᱮᱱᱛᱮ᱾ ᱟᱫᱚ ᱚᱱᱟ ᱢᱤᱫᱴᱮᱱ ᱵᱩᱡᱷᱟᱹᱣ ᱟᱨ ᱫᱤᱥᱟᱹ ᱫᱚᱦᱚᱭ ᱢᱮ᱾ ᱟᱢ ᱫᱚ ᱟᱢᱟᱜ ᱪᱮᱫ ᱠᱚ ᱪᱤᱠᱟᱹᱜ ᱠᱟᱱ ᱛᱟᱢᱟ ᱚᱱᱟ ᱧᱮᱞ ᱥᱩᱫᱷᱨᱟᱹᱣ ᱛᱟᱢ, ᱮᱴᱟᱜ ᱦᱚᱲ ᱫᱚ ᱟᱠᱚᱣᱟᱜ ᱯᱟᱹᱨᱤᱥ ᱵᱚᱫᱚᱞ ᱨᱮᱭᱟᱜ ᱦᱩᱠᱩᱢ ᱟᱞᱚᱢ ᱮᱢᱟᱣ ᱠᱚᱣᱟ᱾ ᱟᱨ ᱫᱮᱞᱟ ᱫᱚᱥᱟᱨ ᱠᱚᱢᱮᱱᱴ ᱵᱚᱱ ᱧᱮᱞᱟ, ᱚᱱᱟᱧ ᱯᱟᱲᱦᱟᱣ ᱛᱟᱵᱚᱱᱟ ᱟᱨ ᱚᱱᱟ ᱨᱮᱭᱟᱜ ᱦᱚᱸ ᱩᱱᱤ ᱦᱚᱸᱵᱚᱱ ᱞᱟᱹᱭᱟ᱾ ᱱᱩᱭ ᱫᱚᱥᱟᱨ ᱠᱚᱢᱮᱱᱴ ᱱᱚᱰᱮ ᱥᱟᱱᱛᱷᱟᱞᱤ ᱠᱚᱢᱮᱰᱤ ᱦᱟᱡᱟᱨᱤᱵᱟᱜᱽ, ᱱᱩᱭᱮ ᱚᱞ ᱠᱟᱫᱟ, भाई आपने नहीं बताया ओल चिकी सपोर्टर में हो या विरोधी के साथ में। ᱱᱩᱭ ᱟᱵᱚᱭ ᱠᱩᱞᱤ ᱟᱠᱟᱫ ᱵᱚᱱᱟ, ᱵᱚᱭᱦᱟ ᱟᱢ ᱵᱟᱢ ᱞᱟᱹᱭ ᱟᱠᱟᱫᱼᱟ ᱡᱮ ᱟᱢ ᱫᱚ ᱚᱞ ᱪᱤᱠᱤ ᱥᱟᱯᱳᱨᱴᱚᱨ ᱠᱟᱱᱟᱢ ᱥᱮ ᱚᱞ ᱪᱤᱠᱤ ᱵᱤᱨᱳᱫᱷᱤ ᱠᱷᱚᱱ ᱠᱟᱱᱟᱢ ᱟᱢ ᱫᱚ, ᱚᱱᱟᱭ ᱠᱩᱞᱤᱭᱮᱫ ᱵᱚᱱ ᱠᱟᱱᱟ ᱱᱩᱭ ᱥᱟᱱᱛᱟᱞᱤ ᱠᱚᱢᱮᱰᱤ ᱦᱟᱡᱟᱨᱤᱵᱟᱜᱽ, ᱚᱱᱟᱭ ᱠᱩᱞᱤ ᱟᱠᱟᱫ ᱵᱚᱱᱟ᱾ ᱟᱫᱚ ᱩᱱᱤ, ᱟᱢ ᱱᱤᱭᱟᱹᱜᱤᱧ ᱢᱮᱛᱟᱢᱟ ᱵᱚᱭᱦᱟ, ᱟᱢ ᱤᱧᱟᱹᱜ ᱵᱷᱤᱰᱤᱭᱳ ᱯᱟᱲᱟᱣ ᱦᱚᱣᱟ ᱢᱮᱱᱟᱜᱼᱟ ᱟᱨᱦᱚᱸ, ᱱᱤᱭᱟᱹ ᱠᱷᱚᱱ ᱵᱟᱨ ᱯᱮ ᱫᱤᱱ ᱞᱟᱦᱟ ᱠᱷᱚᱱ ᱢᱮᱱᱟᱜᱼᱟ, ᱚᱱᱟ ᱵᱷᱤᱰᱤᱭᱳ ᱨᱮ ᱟᱢ ᱡᱚᱛᱚ ᱤᱧᱟᱹᱜ ᱵᱷᱤᱰᱤᱭᱳ ᱤᱧᱟᱹᱜ ᱪᱮᱱᱮᱞ ᱨᱮ ᱵᱚᱞᱚ ᱠᱟᱛᱮᱢ ᱧᱮᱞ ᱫᱟᱲᱮᱭᱟᱜᱼᱟ ᱟᱨᱮᱢ ᱵᱟᱰᱟᱭ ᱫᱟᱲᱮᱭᱟᱜᱼᱟ ᱢᱮᱱᱛᱮ ᱤᱧ ᱚᱞᱪᱤᱠᱤ ᱵᱤᱨᱳᱫᱷᱤ ᱠᱟᱹᱱᱟᱹᱧ ᱥᱮ ᱤᱧ ᱥᱟᱯᱳᱨᱴᱚᱨ ᱠᱟᱱᱟ᱾ ᱟᱭᱢᱟ ᱵᱷᱤᱰᱤᱭᱳ ᱨᱮᱧ ᱞᱟᱹᱭ ᱠᱟᱜᱼᱟ ᱢᱮᱱᱛᱮ ᱤᱧ ᱚᱠᱚᱭᱴᱟᱜ ᱠᱟᱱᱟ, ᱟᱨ ᱱᱤᱛᱚᱜ ᱦᱚᱸᱧ ᱞᱟᱹᱭᱟᱢ ᱠᱟᱱᱟ᱾ ᱡᱩᱫᱤ ᱪᱮᱱᱮᱞ ᱨᱮ ᱵᱚᱞᱚ ᱠᱟᱛᱮ ᱵᱟᱢ ᱡᱟᱸᱪ ᱥᱮ ᱵᱟᱢ ᱧᱮᱞ ᱠᱟᱜ ᱛᱤᱧ ᱠᱷᱟᱱ, ᱤᱧ ᱫᱚ ᱚᱞᱪᱤᱠᱤ ᱫᱚᱧ ᱠᱩᱥᱤᱭᱟᱜ ᱠᱟᱱ ᱜᱮᱭᱟ ᱟᱨ ᱥᱮ ᱵᱤᱨᱳᱫᱷᱤ ᱦᱚᱸᱧ ᱵᱟᱝ ᱠᱟᱱᱟ᱾ ᱟᱨ ᱚᱱᱟ ᱫᱚ ᱪᱷᱟᱱᱵᱤᱱ ᱞᱮᱠᱷᱟᱡ ᱚᱱᱮ ᱠᱚ ᱢᱮᱱ ᱠᱟᱜᱼᱟ ᱢᱤᱫᱴᱮᱡ ᱵᱚᱞᱮ ᱚᱠᱟᱴᱟᱜ ᱥᱟᱹᱦᱤᱭᱟ ᱚᱱᱟ ᱫᱚ ᱥᱟᱹᱦᱤᱭᱟᱜ ᱫᱚ ᱦᱩᱭᱩᱜ ᱜᱮᱭᱟ, ᱟᱨ ᱚᱠᱟᱴᱟᱜ ᱵᱟᱹᱲᱤᱡᱼᱟ ᱚᱱᱟ ᱫᱚ ᱡᱟᱦᱟᱸ ᱛᱤᱱᱟᱹᱜ ᱠᱩᱨᱩᱢᱩᱴᱩ ᱠᱟᱛᱮ ᱦᱚᱸ ᱚᱱᱟ ᱫᱚ ᱵᱟᱝ ᱦᱩᱭᱩᱜᱼᱟ, ᱚᱱᱟ ᱫᱚ ᱵᱟᱝ ᱞᱟᱹᱜᱩ ᱫᱟᱲᱮᱭᱟᱜᱼᱟ ᱵᱚᱞᱮ, ᱢᱤᱫᱴᱮᱱ ᱩᱫᱟᱦᱚᱨᱚᱱ ᱛᱮᱢ ᱵᱩᱡᱷᱟᱹᱣ ᱞᱮᱠᱷᱟᱡ ᱥᱮ᱾ ᱟᱫᱚ ᱱᱚᱣᱟ ᱠᱤᱛᱟᱹᱵ ᱨᱮ ᱚᱠᱟ ᱪᱷᱟᱯᱟᱜ ᱞᱟᱹᱜᱤᱫ ᱚᱱᱟ ᱫᱚ ᱡᱚᱛᱚ ᱦᱚᱲ ᱢᱤᱞᱟᱹᱣ ᱠᱟᱛᱮ, ᱛᱤᱱᱟᱹᱜ ᱱᱤᱛ ᱠᱚ ᱵᱤᱨᱳᱫᱷᱮᱫ ᱠᱟᱱ ᱥᱮ ᱠᱚ ᱥᱟᱯᱳᱨᱴᱮᱫ ᱠᱟᱱ, ᱡᱚᱛᱚ ᱢᱤᱞᱟᱹᱣ ᱠᱟᱛᱮ, ᱡᱮᱭᱥᱮ ᱱᱚᱣᱟ ᱠᱤᱛᱟᱹᱵ ᱨᱮ ᱡᱟᱦᱟᱸ ᱠᱟᱹᱦᱱᱤ ᱠᱚ ᱚᱞᱚᱜᱼᱟ ᱚᱱᱟ ᱫᱚ ᱡᱷᱟᱲᱠᱷᱚᱸᱰ ᱥᱟᱱᱛᱟᱞ ᱯᱟᱨᱜᱟᱱᱟ ᱨᱮ ᱚᱠᱟ ᱞᱮᱠᱟ ᱨᱚᱲᱚᱜᱚᱜ ᱠᱟᱱ ᱚᱱᱟ ᱦᱤᱥᱟᱹᱵ ᱛᱮ ᱚᱞ ᱞᱮᱱᱠᱷᱟᱱ ᱟᱨ ᱛᱮ ᱟᱹᱰᱤ ᱵᱟᱹᱲᱛᱤ ᱠᱩᱥᱤ ᱨᱟᱹᱥᱠᱟᱹ ᱢᱚᱱ ᱨᱮᱧ ᱟᱹᱭᱠᱟᱹᱣ ᱠᱮᱭᱟ᱾ ᱢᱮᱱᱠᱷᱟᱱ ᱱᱤᱛᱚᱜ ᱟᱨᱦᱚᱸ ᱱᱚᱣᱟ ᱠᱷᱚᱡ ᱮᱴᱟᱜ ᱮᱴᱟᱜ ᱟᱭᱢᱟ ᱨᱚᱠᱚᱢ ᱱᱚᱝᱠᱟ ᱨᱟᱡᱽᱡᱚ ᱢᱮᱱᱟᱜᱼᱟ, ᱚᱱᱟ ᱦᱤᱥᱟᱹᱵ ᱛᱮ ᱚᱞ ᱞᱮᱱᱠᱷᱟᱱ ᱫᱚ ᱛᱷᱚᱲᱟ ᱢᱤᱫ ᱦᱚᱲ ᱡᱟᱭᱜᱟ ᱨᱮ ᱵᱟᱨ ᱦᱚᱲ ᱠᱟᱛᱷᱟ ᱨᱚᱲᱚᱜᱼᱟ, ᱚᱱᱮ ᱚᱱᱟ ᱫᱚ ᱢᱤᱫᱴᱮᱱ ᱛᱷᱚᱲᱟ ᱢᱚᱱᱮ ᱨᱮ ᱢᱚᱡᱽ ᱵᱟᱭ ᱟᱹᱭᱠᱟᱹᱜᱼᱟ᱾ ᱟᱨ ᱦᱤᱡᱩᱜ ᱠᱟᱱ ᱫᱤᱱ ᱨᱮ ᱯᱤᱲᱦᱤ ᱪᱮᱛᱟᱱ ᱜᱤᱫᱽᱨᱟᱹ ᱚᱱᱠᱟ ᱜᱮᱠᱚ ᱪᱮᱫᱟ, ᱟᱹᱞᱤᱧ ᱟᱵᱮᱱ ᱚᱱᱮ ᱚᱱᱟ ᱢᱤᱫᱴᱮᱱ ᱨᱚᱲ ᱛᱷᱚᱲᱟ ᱜᱟᱱ ᱵᱚᱞᱮ ᱤᱭᱟᱹ ᱧᱚᱜᱚᱜ ᱠᱟᱱᱟ᱾ ᱵᱟᱠᱷᱟᱡ ᱫᱚ ᱚᱞ ᱪᱤᱠᱤ ᱫᱚ ᱵᱚᱞᱮ ᱟᱫᱚ ᱠᱟᱹᱦᱱᱤ ᱠᱤᱛᱟᱹᱵ ᱨᱮ ᱤᱧ ᱫᱚ ᱚᱱᱟ ᱫᱚ ᱚᱠᱠᱷᱚᱨ ᱥᱮ ᱞᱤᱯᱤ ᱫᱚᱧ ᱠᱩᱥᱤᱭᱟᱜ ᱠᱟᱱ ᱜᱮᱭᱟ, ᱢᱮᱱᱠᱷᱟᱱ ᱢᱤᱞᱟᱹᱣ ᱠᱟᱛᱮ ᱱᱩᱠᱩ ᱠᱟᱛᱷᱟ ᱫᱩᱲᱩᱵ ᱧᱟᱯᱟᱢ ᱠᱟᱛᱮ ᱜᱟᱯᱟᱞ ᱢᱟᱨᱟᱣ ᱠᱟᱛᱮ ᱠᱚ ᱚᱞ ᱞᱮᱠᱷᱟᱡ ᱟᱨ ᱠᱚ ᱠᱤᱛᱟᱹᱵ ᱠᱚ ᱵᱮᱱᱟᱣ ᱞᱮᱠᱷᱟᱡ, ᱠᱟᱹᱦᱱᱤ ᱠᱤᱛᱟᱹᱵ ᱡᱮᱥᱮ ᱚᱱᱟ ᱦᱤᱱᱫᱤ ᱠᱚ ᱥᱮ ᱡᱟᱦᱟᱱᱟᱜ ᱟᱨ ᱥᱚᱢᱟᱡᱽ ᱨᱮᱭᱟᱜ ᱠᱤᱛᱟᱹᱵ ᱠᱚ, ᱚᱱᱟᱨᱮ ᱡᱮᱢᱚᱱ ᱢᱤᱫ ᱦᱚᱲ ᱫᱚ ᱚᱱᱮ ᱠᱚ ᱢᱮᱱᱟ ᱮᱠ ᱵᱚᱪᱚᱱ, ᱫᱤ ᱵᱚᱪᱚᱱ, ᱵᱚᱦᱩ ᱵᱚᱪᱚᱱ, ᱚᱱᱠᱟ ᱜᱮ ᱡᱮᱢᱚᱱ ᱜᱟᱞᱢᱟᱨᱟᱣ ᱦᱩᱭᱩᱜ᱾ ᱢᱤᱫ ᱦᱚᱲ ᱫᱚ ᱟᱢ, ᱤᱧ, ᱟᱵᱮᱱ, ᱟᱞᱟᱝ, ᱟᱯᱮ, ᱟᱞᱮ, ᱚᱱᱮ ᱚᱱᱟ ᱠᱚ᱾ ᱟᱨ ᱡᱮᱭᱥᱮ ᱱᱚᱣᱟ ᱟᱵᱮᱱ ᱠᱚ ᱥᱚᱵᱫ, ᱱᱚᱣᱟ ᱠᱟᱛᱷᱟ ᱠᱚᱫᱚ ᱡᱮᱭᱥᱮ ᱚᱱᱟ ᱵᱟᱯᱞᱟ ᱠᱟᱛᱮ ᱡᱩᱨᱤᱯᱟᱹᱨᱤ ᱠᱟᱛᱮ ᱠᱚ ᱦᱟᱱᱦᱟᱨ ᱛᱮᱫ ᱥᱮᱞᱮ ᱦᱚᱧᱦᱟᱨ ᱛᱮᱫ ᱥᱮᱞᱮ ᱠᱚ ᱜᱟᱞᱢᱟᱨᱟᱜᱼᱟ, ᱚᱱᱮ ᱚᱱᱟ ᱠᱟᱛᱷᱟ ᱨᱮ ᱚᱱᱠᱟ ᱦᱩᱭ ᱠᱚᱜᱼᱟ᱾ ᱟᱫᱚ ᱠᱟᱹᱴᱤᱡ ᱜᱤᱫᱽᱨᱟᱹ ᱠᱷᱟᱡ ᱚᱱᱟ ᱠᱤᱛᱟᱹᱵ ᱡᱮᱢᱚᱱ ᱢᱚᱡᱽ ᱡᱟᱸᱪ ᱠᱟᱛᱮ ᱠᱚ ᱵᱮᱱᱟᱣ᱾ ᱤᱧ ᱫᱚ ᱚᱞᱪᱤᱠᱤ ᱵᱟᱹᱧ ᱵᱤᱨᱳᱫᱟᱜ ᱠᱟᱱᱟ, ᱥᱟᱯᱳᱨᱴᱟᱜ ᱠᱟᱱ ᱜᱤᱭᱟᱹᱧ ᱚᱱᱟ ᱦᱚᱸ᱾ ᱟᱨ ᱵᱚᱱ ᱵᱟᱲᱟᱭ ᱫᱟᱲᱮᱭᱟᱜᱼᱟ ᱚᱞᱪᱤᱠᱤ ᱥᱟᱯᱳᱨᱴᱟᱨ ᱠᱚ ᱢᱩᱥᱠᱤᱞ ᱨᱮᱠᱚ ᱯᱟᱲᱟᱣ ᱠᱟᱱᱟ᱾ ᱚᱱᱟ ᱦᱚᱸ ᱞᱟᱥᱴ ᱦᱟᱹᱵᱤᱡ ᱟᱯᱮ ᱱᱚᱣᱟ ᱡᱩᱫᱤ ᱱᱤᱭᱟᱹ ᱵᱷᱤᱰᱤᱭᱳ ᱱᱮᱰᱮ ᱦᱟᱹᱵᱤᱡ ᱯᱮ ᱧᱮᱞ ᱠᱟᱜ ᱠᱷᱟᱡ, ᱟᱨᱦᱚᱸ ᱞᱟᱥᱴ ᱦᱟᱹᱵᱤᱡ ᱧᱮᱞ ᱯᱮ, ᱚᱱᱟ ᱵᱟᱨᱮ ᱛᱮᱦᱚᱸ ᱵᱚᱱ ᱜᱟᱞᱢᱟᱨᱟᱜᱼᱟ᱾ ᱤᱥᱠᱮ ᱵᱟᱫ ᱱᱚᱰᱮ ᱯᱟᱥᱮᱡ ᱟᱢ ᱦᱚᱸᱢ ᱵᱩᱡᱽ ᱫᱟᱲᱮᱭᱟᱫᱟ ᱤᱧ ᱚᱠᱟᱴᱟᱜ ᱨᱮ ᱢᱤᱱᱟᱹᱧᱟ ᱢᱮᱱᱛᱮ᱾ ᱤᱥᱠᱮ ᱵᱟᱫ ᱱᱚᱰᱮ ᱛᱮᱥᱟᱨᱟᱜ ᱨᱮ ᱢᱤᱫᱴᱮᱱ ᱵᱚᱱ ᱧᱮᱞᱮᱭᱟ, ᱥᱩᱱᱤᱞ ᱴᱩᱰᱩ᱾ ᱥᱩᱱᱤᱞ ᱴᱩᱰᱩ ᱩᱱᱤ ᱚᱞ ᱟᱠᱟᱜᱼᱟ, ᱥᱩᱱᱤᱞ ᱴᱩᱰᱩ ᱢᱮᱱᱫᱟ, "ᱳᱠᱮ ᱥᱟᱨ ᱡᱤ, ᱡᱤᱥᱩ ᱢᱟᱨᱟᱝ᱾" ᱤᱧᱟᱹᱜ ᱵᱷᱤᱰᱤᱭᱳ ᱞᱟᱦᱟ ᱮᱦᱚᱵᱚᱜ ᱨᱮ ᱟᱫᱚᱢ ᱟᱫᱚᱢᱟᱜ ᱵᱷᱤᱰᱤᱭᱳ ᱨᱮᱧ ᱢᱮᱱ ᱠᱟᱜᱼᱟ ᱡᱚᱭ ᱢᱟᱹᱥᱤ ᱥᱮ ᱡᱤᱥᱩ ᱢᱟᱨᱟᱝ᱾ ᱟᱫᱚ ᱚᱱᱟᱜᱮ ᱱᱩᱭ ᱦᱚᱸ ᱡᱤᱥᱩ ᱢᱟᱨᱟᱝ᱾ ᱟᱫᱚ ᱱᱩᱭ ᱟᱹᱰᱤ ᱢᱚᱡᱽ ᱱᱩᱭ ᱫᱚᱭ ᱚᱞ ᱟᱠᱟᱜᱼᱟ᱾ ᱟᱵᱚᱣᱟᱜ ᱱᱚᱜᱼᱚᱭ ᱱᱩᱭᱟᱜ ᱠᱚᱢᱮᱱᱴ ᱧᱮᱞ ᱛᱮᱵᱚᱱ ᱵᱩᱡᱷᱟᱹᱣ ᱫᱟᱲᱮ ᱠᱮᱭᱟ ᱱᱩᱭ ᱫᱚ ᱢᱤᱫᱴᱮᱱ ᱛᱷᱚᱲᱟ ᱵᱤᱥᱣᱟᱹᱥᱤ ᱠᱟᱱᱟᱭ ᱥᱮ ᱵᱤᱥᱣᱟᱹᱥᱤ ᱵᱚᱭᱦᱟ ᱞᱮᱠᱟ ᱥᱮ ᱢᱚᱡᱽ ᱢᱚᱱᱟᱱ ᱦᱚᱲ ᱠᱟᱱᱟᱭ ᱢᱮᱱᱛᱮ ᱢᱤᱫᱴᱮᱱ ᱤᱡᱽᱡᱚᱛ᱾ ᱚᱱᱮ ᱢᱮᱱᱟ, ᱟᱢ ᱡᱟᱦᱟᱸᱭ ᱤᱡᱽᱡᱚᱛᱮᱢ ᱮᱢᱟᱭᱟ, ᱩᱱᱤ ᱫᱚ ᱟᱢ ᱦᱚᱸ ᱤᱡᱽᱡᱚᱛᱮ ᱮᱢᱟᱣᱟᱢᱟ ᱢᱮᱱᱛᱮ᱾ ᱟᱫᱚ ᱤᱱᱟᱹᱛᱮ ᱱᱩᱭ ᱟᱹᱰᱤ ᱟᱹᱰᱤ ᱥᱟᱨᱦᱟᱣ ᱫᱮ ᱠᱟᱱᱟ᱾ ᱟᱨ ᱟᱢ ᱦᱚᱸ ᱦᱤᱡᱩᱜ ᱠᱟᱱ ᱫᱤᱱ ᱨᱮ ᱱᱚᱝᱠᱟ ᱥᱳᱥᱟᱞ ᱢᱤᱰᱤᱭᱟ ᱯᱞᱟᱴᱯᱷᱚᱨᱢ ᱨᱮ ᱠᱟᱹᱢᱤ ᱠᱚᱢ ᱧᱟᱢ ᱞᱮᱠᱷᱟᱱ ᱟᱢ ᱦᱚᱸ ᱟᱢ ᱟᱹᱰᱤ ᱞᱟᱦᱟ ᱪᱮᱛᱟᱱ ᱦᱟᱹᱵᱤᱡ ᱮᱢ ᱨᱟᱠᱟᱵ ᱫᱟᱲᱮᱭᱟᱜᱼᱟ᱾ ᱟᱨ ᱪᱚᱴ ᱨᱮᱱ ᱥᱤᱨᱡᱟᱹᱣ ᱤᱥᱚᱨ ᱵᱟ ᱟᱢ ᱜᱚᱲᱚ ᱥᱚᱠᱛᱤ ᱵᱷᱚᱨᱮ ᱮᱢᱟᱢᱟ ᱟᱨ ᱟᱢᱟᱜ ᱫᱷᱚᱨᱚᱢ ᱡᱤᱭᱚᱱ ᱨᱮ ᱠᱮᱴᱮᱡᱚᱜ ᱞᱟᱹᱜᱤᱫ ᱫᱩᱞᱟᱹᱲ ᱥᱚᱠᱛᱤ ᱠᱚ ᱮᱢᱟᱢᱟ᱾ ᱱᱤᱭᱟᱹ ᱜᱮ ᱟᱥᱚᱜ ᱤᱧ ᱥᱮᱫ ᱠᱷᱚᱱ ᱟᱢᱟᱜ ᱟᱹᱰᱤ ᱵᱟᱹᱲᱛᱤ ᱥᱟᱨᱦᱟᱣ᱾ ᱟᱨ ᱱᱚᱰᱮ ᱪੌᱛᱷᱟᱣᱟᱜ ᱨᱮᱵᱚᱱ ᱧᱮᱞ ᱫᱟᱲᱮᱭᱟᱭᱟ ᱱᱩᱭ ᱱᱚᱰᱮ ᱦᱟᱨᱤᱫᱷᱚᱱ ᱢᱩᱨᱢᱩ ᱧᱩᱛᱩᱢᱟᱱ ᱛᱮ ᱠᱚᱢᱮᱱᱴ ᱠᱟᱣᱟᱜ ᱵᱚᱱᱟ᱾ ᱱᱩᱭ ᱱᱚᱰᱮ ᱪᱮᱫ ᱮ ᱢᱮᱱᱮᱫ ᱠᱟᱱᱟ? "ᱤᱥᱟᱹᱭ ᱠᱟᱱ ᱜᱮᱭᱟ ᱯᱮᱭᱟ, ᱟᱫᱚ ᱪᱮᱫ?" ᱱᱩᱭᱟᱜ ᱢᱮᱱ ᱡᱚᱝ ᱠᱟᱱ ᱛᱟᱭᱟ ᱵᱚᱞᱮ ᱤᱥᱟᱹᱭ ᱜᱮᱠᱚ ᱵᱤᱨᱳᱫᱷ ᱫᱟ ᱚᱞᱪᱤᱠᱤ ᱫᱚ, ᱟᱨ ᱤᱥᱟᱹᱭ ᱠᱟᱱ ᱜᱮᱭᱟ ᱯᱮ ᱚᱞᱪᱤᱠᱤ ᱵᱤᱨᱳᱫᱷ ᱫᱚ, ᱚᱱᱟ ᱠᱟᱱᱟ᱾ ᱟᱫᱚ ᱱᱩᱭ ᱫᱚ ᱵᱟᱭ ᱵᱩᱡᱷᱟᱹᱣ ᱠᱟᱜᱼᱟ᱾ ᱱᱚᱣᱟ ᱨᱮ ᱱᱤᱛᱚᱜ ᱥᱳᱥᱟᱞ ᱢᱤᱰᱤᱭᱟ ᱨᱮ ᱟᱨᱚ ᱤᱧ ᱦᱚᱸ ᱢᱤᱫᱴᱮᱡ ᱵᱷᱤᱰᱤᱭᱳᱧ ᱟᱲᱟᱜ ᱟᱠᱟᱫᱼᱟ ᱦᱟᱸᱜ, ᱰᱷᱤᱱᱟ ᱢᱟᱨᱟᱱᱰᱤ ᱛᱷᱟᱢᱵᱱᱮᱞ ᱨᱮ ᱢᱮᱱᱟᱭᱟ᱾ ᱚᱱᱟᱴᱟᱜ ᱨᱮ ᱦᱟᱸᱜ ᱟᱢ ᱧᱮᱞ ᱠᱟᱛᱮ ᱟᱢᱮᱢ ᱵᱩᱡᱽ ᱫᱟᱲᱮᱭᱟᱜᱼᱟ ᱢᱮᱱᱛᱮ ᱚᱠᱚᱭ ᱠᱟᱱᱟ ᱠᱚ ᱥᱮ ᱚᱠᱚᱭ ᱵᱟᱝ᱾ ᱢᱮᱱᱠᱷᱟᱱ ᱱᱚᱣᱟ ᱫᱚ ᱢᱤᱫᱴᱮᱱ ᱟᱲᱟᱝ ᱵᱚᱫᱚᱞᱚᱜ ᱠᱟᱱᱟ, ᱥᱟᱱᱛᱟᱞ ᱯᱟᱨᱜᱟᱱᱟ ᱨᱮ ᱞᱮᱠᱟ ᱛᱷᱚᱲᱟ ᱵᱚᱞᱮ ᱟᱞᱟᱜᱽ ᱧᱚᱜᱚᱜ ᱠᱟᱱᱟ, ᱡᱩᱫᱟᱹ ᱧᱚᱜᱚᱜ ᱠᱟᱱᱟ᱾ ᱡᱮᱥᱮ ᱟᱨᱦᱚᱸ ᱱᱚᱣᱟ ᱠᱷᱚᱡ ᱡᱮᱥᱮ ᱩᱱᱠᱩ ᱠᱚ ᱚᱞᱮᱫ ᱠᱟᱱ ᱛᱟᱦᱮᱸᱫ ᱞᱟᱦᱟ ᱠᱷᱚᱡ, ᱩᱱᱠᱩ ᱤᱧ ᱡᱚᱠᱷᱚᱡ ᱠᱷᱚᱡ ᱠᱚ ᱦᱩᱫᱤᱥ ᱞᱮᱫ ᱜᱮᱭᱟ, ᱢᱟᱱᱮ ᱩᱛᱛᱚᱨ ᱱᱟᱠᱷᱟ ᱨᱮᱱ ᱥᱟᱱᱛᱟᱞᱟᱜ ᱠᱟᱛᱷᱟ ᱟᱨ ᱫᱚᱠᱪᱷᱤᱱ ᱱᱟᱠᱷᱟ ᱨᱮᱱ ᱥᱟᱱᱛᱟᱞᱟᱜ ᱠᱟᱛᱷᱟ ᱛᱷᱚᱲᱟ ᱜᱟᱱ ᱵᱚᱞᱮ ᱵᱷᱮᱜᱟᱨ ᱵᱷᱮᱜᱟᱨ ᱵᱩᱡᱷᱟᱹᱜ ᱠᱟᱱᱟ ᱵᱚᱞᱮ᱾ ᱟᱫᱚ ᱚᱱᱟ ᱦᱤᱥᱟᱹᱵ ᱛᱮ ᱵᱚᱞᱮ ᱵᱷᱮᱜᱟᱨ ᱜᱮᱭᱟ᱾ ᱟᱫᱚ ᱟᱢ ᱫᱚᱢ ᱢᱮᱱᱫᱟ ᱟᱯᱮ ᱠᱟᱱ ᱜᱮᱭᱟ ᱯᱮ, ᱢᱚᱛᱞᱚᱵ ᱯᱮ ᱤᱥᱟᱹᱭ ᱠᱟᱱ ᱜᱮᱭᱟ ᱯᱮ᱾ ᱱᱚᱣᱟ ᱫᱚ ᱢᱤᱫᱴᱮᱱ ᱟᱹᱰᱤ ᱜᱟᱞᱚᱛ ᱦᱩᱫᱤᱥ ᱟᱨ ᱜᱟᱱᱫᱤ ᱥᱚᱪ ᱠᱟᱱ ᱛᱟᱢᱟ᱾ ᱥᱩᱫᱷᱟᱹᱨᱚᱜ ᱢᱮ, ᱵᱟᱠᱷᱟᱡ ᱫᱚ ᱱᱚᱝᱠᱟ ᱜᱟᱞᱚᱛ ᱴᱤᱯᱯᱚᱱᱤ ᱵᱟᱠᱷᱨᱟ ᱫᱚ ᱮᱱᱛᱮ ᱵᱟᱲᱟᱭ ᱜᱮᱭᱟᱢ ᱚᱱᱟ ᱢᱟ᱾ ᱤᱥᱠᱮ ᱵᱟᱫ ᱱᱚᱰᱮ ᱯᱟᱸᱪᱣᱟᱣᱟᱜ ᱵᱚᱱ ᱧᱮᱞ ᱠᱮᱭᱟ᱾ ᱱᱚᱰᱮ ᱯᱟᱸᱪᱣᱟᱣᱟᱜ ᱨᱮ ᱱᱩᱭᱮ ᱢᱮᱱᱫᱟ ᱱᱚᱰᱮ ᱞᱟᱞ ᱴᱤᱵ ᱮᱱᱴᱟᱨᱴᱮᱱᱢᱮᱱᱴ, ᱱᱩᱭ ᱱᱚᱰᱮ ᱚᱞ ᱠᱟᱜᱼᱟ, ᱦᱤᱱᱫᱩ ᱫᱚ ᱥᱚᱝᱥᱠᱨᱤᱛ ᱛᱮ ᱟᱨ ᱢᱩᱥᱞᱟᱹ ᱫᱚ ᱩᱨᱫᱩ ᱛᱮ ᱟᱨ ᱤᱥᱟᱹᱭ ᱫᱚ ᱤᱥᱟᱹᱭ ᱛᱮ ᱨᱚᱲ ᱯᱮ, ᱥᱟᱱᱛᱟᱞᱤ ᱛᱮ ᱫᱚ ᱵᱟᱝ᱾ ᱟᱯᱮ ᱨᱮᱱ ᱡᱤᱥᱩ ᱫᱚ ᱥᱟᱱᱛᱟᱞᱤ ᱛᱮ ᱫᱚ ᱪᱤᱠᱟ ᱵᱩᱡᱷᱟᱹᱣ ᱫᱟ? ᱚᱱᱟᱛᱮ ᱤᱥᱟᱹᱭ ᱫᱚ ᱥᱟᱱᱛᱟᱞᱤ ᱛᱮ, ᱥᱟᱱᱛᱟᱞᱤ ᱨᱚᱲ ᱵᱟᱹᱜᱤ ᱯᱮ᱾ ᱱᱩᱭ ᱱᱚᱜᱼᱚᱭ ᱱᱚᱝᱠᱟᱭ ᱢᱮᱛᱟ ᱵᱚᱱ ᱠᱟᱱᱟ, ᱞᱟᱞ ᱴᱤᱵᱷᱤ ᱮᱱᱴᱟᱨᱴᱮᱱᱢᱮᱱᱴ, ᱵᱚᱞᱮ ᱤᱥᱟᱹᱭ ᱫᱚ ᱥᱟᱱᱛᱟᱞᱤ ᱛᱮ ᱨᱚᱲ ᱵᱟᱹᱜᱤ ᱯᱮ᱾ ᱟᱫᱚ ᱩᱱᱤ ᱫᱚ ᱱᱩᱭ ᱵᱟᱠᱷᱨᱟ ᱫᱚ ᱵᱚᱞᱮ ᱵᱟᱭᱵᱮᱞ ᱥᱮᱱ ᱠᱷᱚᱱ ᱠᱟᱛᱷᱟ ᱢᱤᱫᱴᱮᱱ ᱯᱟᱨᱴ ᱤᱧ ᱧᱟᱢ ᱟᱠᱟᱫ ᱛᱟᱵᱚᱱᱟ, ᱚᱱᱟ ᱯᱟᱲᱦᱟᱣᱟ ᱟᱨ ᱚᱱᱟ ᱥᱮᱱ ᱠᱷᱚᱱ ᱡᱮᱢᱚᱱᱮ ᱵᱩᱡᱷᱟᱹᱣ ᱫᱟᱲᱮᱭᱟᱜ ᱟᱨ ᱟᱭᱟᱜ ᱢᱚᱱᱮ ᱚᱱᱛᱚᱨ ᱥᱮ ᱫᱤᱞ ᱠᱚᱨᱮ ᱦᱚᱸᱭ ᱦᱩᱫᱤᱥ ᱫᱟᱲᱮᱭᱟᱜ ᱢᱮᱱᱛᱮ ᱡᱮᱢᱚᱱ ᱱᱚᱣᱟ ᱨᱮᱭᱟᱜ ᱡᱚᱵᱟᱵ ᱵᱚᱱ ᱞᱟᱹᱭᱟ᱾ ᱫᱮᱞᱟ ᱱᱚᱛᱮ ᱱᱤᱛᱚᱜ ᱛᱩᱨᱟᱹᱛ ᱵᱟᱭᱵᱮᱞ ᱥᱮᱫ ᱠᱷᱚᱱ ᱵᱚᱱ ᱟᱸᱡᱚᱢᱟ᱾ ᱫᱮᱞᱟ ᱛᱚᱵᱮ ᱡᱟᱹᱥᱛᱤ ᱵᱟᱝ ᱵᱤᱞᱚᱢ ᱠᱟᱛᱮ ᱡᱤᱥᱩ ᱧᱩᱛᱩᱢ ᱛᱮ ᱱᱚᱣᱟ ᱥᱚᱱᱛ ᱵᱟᱭᱵᱮᱞ ᱥᱮᱫ ᱠᱷᱚᱱ ᱯᱟᱲᱦᱟᱣ ᱛᱟᱵᱚᱱᱟ, ᱢᱚᱡᱽ ᱟᱨ ᱫᱷᱮᱭᱟᱱ ᱛᱮᱵᱚᱱ ᱟᱸᱡᱚᱢᱟ᱾ ᱟᱨ ᱟᱢ ᱦᱚᱸ ᱟᱸᱡᱚᱢ ᱢᱮ ᱞᱟᱞ ᱴᱤᱵᱷᱤ ᱮᱱᱴᱟᱨᱴᱮᱱᱢᱮᱱᱴ, ᱟᱢᱟᱜ ᱥᱟᱣᱟᱞ ᱨᱮᱭᱟᱜ ᱡᱚᱵᱟᱵ᱾ ᱱᱚᱰᱮ ᱢᱟᱛᱷᱟᱭᱟᱜ ᱵᱷᱟᱹᱜᱤ ᱥᱚᱢᱵᱟᱫ ᱚᱞ ᱟᱠᱟᱫ ᱞᱮᱠᱟ, 28 ᱦᱟᱹᱴᱤᱧ ᱟᱨ 18 ᱠᱟᱹᱞᱤ ᱠᱷᱚᱱ 20 ᱫᱷᱟᱹᱵᱤᱡ ᱤᱧ ᱯᱟᱲᱦᱟᱣ ᱟᱸᱡᱚᱢ ᱵᱚᱱᱟ ᱡᱤᱥᱩ ᱧᱩᱛᱩᱢ ᱛᱮ, ᱫᱷᱮᱭᱟᱱ ᱛᱮ ᱟᱨ ᱢᱚᱡᱽ ᱛᱮᱵᱚᱱ ᱟᱸᱡᱚᱢᱟ᱾ ᱱᱚᱰᱮ ᱪᱮᱫ ᱮ ᱢᱮᱱᱮᱫ ᱠᱟᱱᱟ? ᱟᱨ ᱡᱤᱥᱩ ᱫᱚ ᱩᱱᱠᱩ ᱴᱷᱮᱱ ᱦᱮᱡ ᱥᱩᱨ ᱮᱱᱛᱮ ᱜᱟᱞᱢᱟᱨᱟᱣᱟᱫ ᱠᱚᱣᱟ, ᱢᱮᱛᱟᱫ ᱠᱚᱣᱟᱭ, ᱥᱮᱨᱢᱟ ᱨᱮ ᱟᱨ ᱚᱛ ᱨᱮ ᱥᱟᱱᱟᱢ ᱮᱠᱛᱤᱭᱟᱹᱨᱤ ᱤᱧ ᱴᱷᱮᱱ ᱮᱢ ᱟᱠᱟᱱᱟ᱾ ᱥᱮᱱ ᱠᱟᱛᱮ ᱥᱟᱱᱟᱢ ᱡᱟᱹᱛ ᱠᱚ ᱪᱮᱞᱟ ᱠᱚᱯᱮ ᱟᱨ ᱵᱟᱵᱟ ᱟᱨ ᱦᱚᱯᱚᱱ ᱟᱨ ᱥᱚᱱᱚᱛ ᱡᱤᱣᱤ ᱧᱩᱛᱩᱢ ᱛᱮ ᱵᱟᱯᱛᱤᱥ ᱠᱚᱯᱮ ᱟᱨ ᱤᱧ ᱦᱩᱠᱩᱢᱟᱫ ᱯᱮ ᱡᱚᱛᱚᱣᱟᱜ ᱫᱚᱦᱚ ᱪᱮᱫ ᱟᱠᱚ ᱯᱮ ᱟᱨ ᱧᱮᱞ ᱯᱮ, ᱤᱧ ᱫᱚ ᱡᱟᱣ ᱦᱤᱞᱳᱜ ᱟᱯᱮ ᱛᱩᱞᱩᱡ ᱢᱤᱱᱟᱹᱧᱟ ᱡᱩᱜᱽ ᱢᱩᱪᱟᱹᱫ ᱦᱟᱹᱵᱤᱡ ᱜᱮ᱾ ᱥᱟᱹᱨᱤᱜᱮ ᱱᱚᱰᱮ ᱟᱹᱰᱤ ᱢᱚᱡᱽ ᱛᱮᱵᱚᱱ ᱟᱸᱡᱚᱢ ᱠᱮᱫᱟ᱾ ᱱᱤᱛᱚᱜ ᱢᱟᱛᱷᱟᱭᱟᱜ ᱵᱷᱟᱹᱜᱤ ᱥᱚᱢᱵᱟᱫ 28 ᱨᱮᱭᱟᱜ 18 ᱠᱷᱚᱱ 20 ᱦᱟᱹᱵᱤᱡ᱾ ᱱᱚᱰᱮ ᱫᱚ ᱢᱮᱱ ᱠᱟᱜᱼᱟ, ᱟᱯᱮ ᱪᱟᱞᱟᱜ ᱯᱮ, ᱜᱚᱴᱟ ᱴᱷᱟᱹᱭ ᱴᱷᱟᱹᱭ, ᱜᱚᱴᱟ ᱡᱟᱭᱜᱟ ᱪᱟᱞᱟᱜ ᱯᱮ, ᱟᱨ ᱡᱟᱹᱛ ᱡᱟᱹᱛ ᱨᱮᱱ, ᱡᱟᱹᱛᱤ ᱡᱟᱹᱛᱤ ᱨᱮᱱ ᱵᱟᱵᱟ, ᱦᱚᱯᱚᱱ ᱟᱨ ᱥᱚᱱᱚᱛ ᱡᱤᱣᱤ ᱧᱩᱛᱩᱢ ᱛᱮ ᱩᱱᱠᱩ ᱵᱟᱯᱛᱤᱥ ᱠᱚᱯᱮ ᱟᱨ ᱵᱷᱟᱹᱜᱤ ᱥᱚᱢᱵᱟᱫ ᱞᱟᱹᱭ ᱡᱷᱤᱨ ᱠᱚᱯᱮ, ᱱᱚᱰᱮ ᱢᱮᱱᱮᱫ ᱠᱟᱱᱟ᱾ ᱟᱫᱚ ᱚᱱᱟᱛᱮ ᱟᱢ ᱢᱮᱱᱫᱟ ᱱᱚᱰᱮ ᱫᱚ ᱤᱥᱟᱹᱭ ᱫᱚ ᱥᱟᱱᱛᱟᱞᱤ ᱛᱮᱫᱚ ᱪᱮᱫᱟᱜ ᱯᱮ ᱨᱚᱲ ᱮᱫᱟ ᱥᱮ ᱪᱤᱠᱟ ᱯᱮ ᱨᱚᱲ ᱮᱫᱟ? ᱟᱫᱚ ᱟᱢ ᱵᱩᱡᱷᱟᱹᱣ ᱮᱢ ᱧᱟᱢ ᱮᱫᱟ, ᱱᱚᱰᱮ ᱫᱚ ᱱᱩᱭ ᱫᱚ ᱡᱚᱛᱚ ᱦᱚᱲ ᱨᱮᱱ ᱵᱟᱵᱟ ᱠᱟᱱᱟᱭ᱾ ᱱᱚᱣᱟ ᱫᱷᱟᱹᱨᱛᱤ ᱨᱮ ᱛᱤᱱᱟᱹᱜ ᱯᱨᱟᱠᱨᱤᱛᱤᱠ ᱫᱟᱨᱮ ᱱᱟᱹᱲᱤ ᱵᱤᱨ ᱵᱩᱨᱩ ᱥᱟᱱᱟᱢᱟᱜ ᱫᱟᱜ ᱪᱮᱫ ᱠᱚ ᱢᱮᱱᱟᱜᱼᱟ, ᱡᱚᱛᱚᱣᱟᱜ ᱫᱚ ᱩᱱᱤ ᱥᱤᱨᱡᱟᱹᱣ ᱠᱟᱜᱼᱟ, ᱩᱱᱤᱭᱟᱜ ᱠᱟᱱ ᱜᱮᱭᱟ ᱡᱚᱛᱚ᱾ ᱟᱨ ᱩᱱᱤ ᱫᱚ ᱡᱚᱛᱚ ᱡᱟᱹᱛ ᱨᱮᱱ ᱡᱚᱛᱚ ᱵᱷᱟᱥᱟᱭ ᱵᱟᱲᱟᱭᱟ ᱟᱨ ᱡᱚᱛᱚ ᱡᱟᱹᱛ ᱜᱮ ᱟᱵᱚᱭ ᱥᱤᱨᱡᱟᱹᱣ ᱠᱟᱜ ᱵᱚᱱᱟ᱾ ᱩᱱᱤ ᱠᱟᱱᱟᱭ ᱥᱤᱥᱤᱨᱡᱟᱹᱣᱤᱡ ᱤᱥᱥᱚᱨ ᱵᱟ ᱡᱤᱥᱩ ᱢᱟᱹᱥᱤ ᱫᱚ᱾ ᱚᱱᱟ ᱢᱤᱫᱴᱮᱡ ᱵᱷᱟᱹᱜᱤ ᱴᱷᱤᱠ ᱵᱩᱡᱷᱟᱹᱣ ᱠᱟᱜ ᱢᱮ᱾ ᱛᱚᱵᱮ ᱟᱹᱰᱤ ᱢᱚᱡᱽ ᱱᱚᱰᱮ ᱠᱷᱚᱡ ᱯᱟᱲᱦᱟᱣᱟᱜ ᱵᱚᱱ ᱧᱟᱢ ᱠᱮᱫᱟ᱾ ᱟᱨ ᱱᱤᱛᱚᱜ ᱚᱞ ᱪᱤᱠᱤ ᱥᱟᱯᱳᱨᱴᱟᱨ ᱠᱚ ᱚᱠᱟ ᱢᱩᱥᱠᱤᱞᱟᱜ ᱨᱮᱠᱚ ᱯᱟᱲᱟᱣ ᱟᱠᱟᱱ, ᱚᱱᱟ ᱫᱮᱞᱟ ᱢᱤᱫᱴᱮᱱ ᱵᱷᱤᱰᱤᱭᱳ ᱠᱞᱤᱯ ᱢᱟᱫᱷᱭᱚᱢ ᱛᱮᱧ ᱧᱮᱞ ᱦᱚᱪᱚ ᱵᱚᱱᱟ ᱟᱨ ᱢᱚᱡᱽ ᱛᱮ ᱟᱨ ᱫᱷᱮᱭᱟᱱ ᱛᱮᱵᱚᱱ ᱟᱸᱡᱚᱢᱟ᱾ ᱟᱨ ᱫᱮᱞᱟ ᱛᱚᱵᱮ ᱱᱚᱣᱟ ᱵᱷᱤᱰᱤᱭᱳ ᱵᱚᱱ ᱧᱮᱞ ᱞᱟᱹᱜᱤᱫ᱾ ᱫᱷᱟᱱᱵᱟᱫᱽ ᱨᱮ, ᱛᱚ ᱚᱱᱟᱜᱮ ᱞᱟᱹᱭ ᱥᱚᱫᱚᱨ ᱛᱟᱵᱚᱱᱟ ᱚᱱᱟ ᱵᱷᱤᱰᱤᱭᱳ ᱢᱟᱫᱽᱫᱷᱚᱢ ᱛᱮ᱾ ᱡᱟᱦᱟᱸ ᱱᱚᱰᱮ ᱫᱷᱟᱱᱵᱟᱫᱽ ᱨᱮᱱ ᱦᱚᱲ ᱠᱚ ᱵᱚᱱᱫᱚ ᱞᱮᱫᱟ ᱱᱚᱣᱟ ᱚᱞᱪᱤᱠᱤ ᱞᱟᱹᱜᱤᱫ ᱛᱮ, ᱩᱱᱠᱩ ᱪᱮᱛᱟᱱ ᱨᱮ ᱱᱤᱛ ᱠᱮᱥ ᱦᱩᱭ ᱠᱟᱱᱟ᱾ ᱟᱨ ᱠᱮᱥ ᱦᱩᱭ ᱠᱟᱱ ᱠᱷᱟᱡ ᱫᱚ ᱱᱤᱛ ᱨᱮᱞᱣᱮ ᱩᱱᱤ ᱱᱳᱴᱤᱥ ᱮ ᱠᱩᱞ ᱠᱟᱜ ᱠᱚᱣᱟ, ᱚᱱᱟ ᱱᱳᱴᱤᱥ ᱤᱧ ᱩᱫᱩᱜ ᱟᱯᱮᱭᱟ ᱦᱟᱸᱜ᱾ ᱛᱚ ᱟᱨ ᱱᱚᱜᱼᱚᱭ ᱱᱤᱛ ᱵᱚᱱ ᱧᱮᱞ ᱫᱟᱲᱮᱭᱟᱜ ᱠᱟᱱ ᱱᱚᱝᱠᱟᱱᱟᱜ ᱠᱚᱢᱮᱱᱴ ᱦᱤᱥᱟᱹᱵ ᱟᱨ ᱠᱚᱢᱮᱱᱴ ᱤᱭᱟᱹ ᱛᱮᱜᱮ ᱱᱚᱜᱼᱚ ᱱᱚᱝᱠᱟ ᱟᱵᱚᱨᱮᱱ ᱚᱞᱪᱤᱠᱤ ᱥᱟᱯᱳᱨᱴᱟᱨ ᱠᱚ ᱪᱮᱛᱟᱱ ᱨᱮᱦᱚᱸ ᱢᱩᱥᱠᱤᱞᱟᱜ ᱯᱟᱲᱟᱜ ᱠᱟᱱᱟ᱾ ᱤᱥᱟᱹᱭ ᱦᱚᱲ ᱵᱤᱨᱳᱫᱷ ᱛᱮ ᱟᱹᱰᱤ ᱵᱟᱹᱲᱤᱡ ᱵᱟᱹᱲᱤᱡ ᱠᱚ ᱠᱚᱢᱮᱱᱴ ᱮᱫ ᱠᱟᱱᱟ ᱢᱮᱱᱛᱮ᱾ ᱱᱩᱠᱩᱣᱟᱜ ᱫᱚ ᱡᱟᱦᱟᱱᱟᱜ ᱫᱟᱭᱟ ᱫᱩᱞᱟᱹᱲ ᱟᱨ ᱥᱟᱞᱦᱟ ᱥᱩᱞᱩᱠ ᱵᱚᱭᱦᱟ ᱫᱩᱞᱟᱹᱲ ᱠᱚᱫᱚ ᱵᱟᱹᱱᱩᱜ ᱛᱟᱠᱚᱣᱟ᱾ ᱟᱫᱚ ᱚᱱᱟ ᱤᱭᱟᱹᱛᱮ ᱱᱩᱠᱩᱣᱟᱜ ᱱᱚᱜᱼᱚ ᱱᱚᱝᱠᱟᱱᱟᱜ ᱠᱚᱢᱮᱱᱴ ᱠᱷᱟᱹᱛᱤᱨ ᱛᱮ ᱟᱵᱚᱨᱮᱱ ᱠᱟᱹᱴᱤᱡ ᱯᱤᱲᱦᱤ ᱜᱤᱫᱽᱨᱟᱹ ᱦᱚᱸ ᱟᱹᱰᱤ ᱵᱟᱹᱲᱤᱡᱟᱜ ᱠᱚ ᱪᱮᱫ ᱤᱫᱤᱭᱮᱫᱟ᱾ ᱟᱨ ᱱᱚᱜᱼᱚ ᱱᱚᱝᱠᱟᱱᱟᱜ ᱱᱩᱠᱩᱣᱟᱜ ᱜᱟᱱᱫᱤ ᱥᱚᱪ ᱪᱮᱫ ᱞᱮᱠᱟᱱ ᱦᱚᱲ ᱠᱟᱱᱟ ᱠᱚ ᱢᱮᱱᱛᱮ ᱵᱚᱱ ᱵᱩᱡᱽ ᱫᱟᱲᱮᱭᱟᱠᱚ ᱠᱟᱱᱟ᱾ ᱱᱩᱠᱩ ᱱᱤᱛᱚᱜ ᱠᱚᱢᱮᱱᱴ ᱱᱚᱣᱟ ᱵᱚᱱ ᱧᱮᱞ ᱫᱟᱲᱮᱭᱟᱜ ᱠᱟᱱ, ᱱᱚᱜᱼᱚ ᱱᱚᱝᱠᱟᱱ ᱠᱚ ᱟᱹᱰᱤ ᱵᱟᱹᱲᱤᱡ ᱠᱚ ᱠᱚᱢᱮᱱᱴ ᱮᱫ ᱠᱟᱱᱟ ᱢᱮᱱᱛᱮ ᱵᱚᱱ ᱧᱮᱞ ᱫᱟᱲᱮ ᱛᱟᱠᱚᱣᱟ᱾ ᱟᱨ ᱵᱷᱤᱰᱤᱭᱳ ᱯᱮ ᱠᱩᱥᱤᱭᱟᱜ ᱛᱟᱵᱚᱱ ᱠᱷᱟᱱ ᱢᱤᱫᱴᱮᱱ ᱞᱟᱭᱤᱠ ᱛᱟᱵᱚᱱ ᱯᱮ, ᱟᱨ ᱪᱮᱱᱮᱞ ᱨᱮ ᱡᱟᱦᱟᱸᱭ ᱠᱚ ᱱᱟᱣᱟ ᱯᱮ ᱦᱮᱡ ᱟᱠᱟᱱ ᱠᱷᱟᱱ ᱩᱱᱠᱩ ᱪᱮᱱᱮᱞ ᱥᱟᱵᱥᱠᱨᱟᱭᱤᱵ ᱠᱟᱛᱮ ᱫᱚᱦᱚ ᱠᱟᱜ ᱯᱮ, ᱡᱮᱢᱚᱱ ᱟᱯᱮ ᱴᱷᱮᱱ ᱡᱚᱛᱚ ᱠᱷᱚᱱ ᱞᱟᱦᱟᱨᱮ ᱵᱷᱤᱰᱤᱭᱳ ᱦᱮᱡ ᱥᱮᱴᱮᱨᱚᱜ ᱞᱟᱹᱜᱤᱫ ᱛᱮ᱾ ᱟᱨ ᱟᱯᱮ ᱨᱮᱱ ᱜᱟᱛᱮ ᱴᱷᱮᱱ ᱱᱚᱣᱟ ᱵᱷᱤᱰᱤᱭᱳ ᱡᱟᱹᱥᱛᱤ ᱜᱮ ᱡᱟᱹᱥᱛᱤ ᱥᱮᱭᱟᱨ ᱯᱮ, ᱟᱨ ᱠᱚᱢᱮᱱᱴ ᱨᱮ ᱟᱯᱮᱭᱟᱜ ᱨᱟᱭ ᱡᱟᱹᱨᱩᱲ ᱫᱚᱦᱚᱭ ᱛᱟᱵᱚᱱ ᱯᱮ, ᱡᱮᱢᱚᱱ ᱤᱧ ᱢᱳᱴᱤᱵᱷᱮᱥᱚᱱᱟᱞ ᱧᱟᱢ ᱞᱟᱹᱜᱤᱫ ᱟᱨ ᱱᱚᱝᱠᱟ ᱜᱮ ᱟᱯᱮ ᱞᱟᱹᱜᱤᱫ ᱢᱚᱡᱽ ᱢᱚᱡᱽ ᱵᱷᱤᱰᱤᱭᱳᱧ ᱟᱹᱜᱩ ᱫᱟᱲᱮᱜ᱾ ᱢᱟ ᱛᱚᱵᱮ ᱱᱚᱰᱮ ᱜᱮ ᱡᱚᱛᱚ ᱠᱚ ᱤᱧ ᱥᱮᱫ ᱠᱷᱚᱱ ᱢᱩᱪᱟᱹᱫ ᱡᱚᱦᱟᱨ᱾ ᱫᱟᱭᱟ ᱵᱷᱤᱰᱤᱭᱳ ᱨᱮᱵᱚᱱ ᱧᱟᱯᱟᱢᱟ᱾ ᱡᱚᱛᱚ ᱠᱚ ᱵᱟᱭ᱾ अगर तुम लोग नए हो तो सब्सक्राइब करो, वो जो लाल वाला बटन है उसके साथ स्कैम करो या फिर महफिल जमाओ, मुझे नहीं पता, बस क्लिक हो जाना चाहिए।